ᱱᱚᱣᱟ ᱢᱤᱫ ᱫᱤᱱᱟᱜ ᱥᱟᱱᱛᱟᱲᱤ ᱥᱟᱶᱦᱮᱫ ᱦᱮᱞᱢᱮ ᱨᱮ ᱥᱚᱵᱷᱟ ᱜᱚᱢᱠᱮ, ᱢᱟᱱᱚᱛᱟᱱ ᱵᱤᱱᱛᱤ ᱜᱩᱨᱩ ᱥᱚᱢᱟᱭ ᱠᱤᱥᱠᱩ ᱜᱚᱢᱠᱮ, ᱟᱹᱰᱤ ᱢᱟᱱᱚᱛᱟᱱ ᱚᱱᱚᱞᱤᱭᱟᱹ, ᱯᱩᱨᱩᱫᱷᱩᱞ ᱚᱱᱚᱞᱤᱭᱟᱹ ᱞᱚᱠᱠᱷᱚᱱ ᱪᱚᱱᱫᱨᱚ ᱥᱚᱨᱮᱱ ᱜᱚᱢᱠᱮ, ᱟᱨ ᱢᱟᱱᱚᱛᱟᱱ ᱯᱮᱲᱟ ᱠᱚᱪᱩ ᱜᱳᱯᱟᱞ ᱦᱮᱢᱵᱨᱚᱢ, ᱟᱹᱠᱤᱞ ᱥᱟᱥᱟᱯᱲᱟᱣᱤᱡ ᱜᱚᱢᱠᱮ, ᱟᱨ ᱢᱤᱫ ᱧᱩᱛᱩᱢᱟᱱ ᱚᱱᱚᱞᱤᱭᱟᱹ ᱫᱤᱞᱤᱯ ᱦᱮᱢᱵᱨᱚᱢ ᱜᱚᱢᱠᱮ, ᱟᱨ ᱟᱵᱚ ᱫᱤᱞᱞᱤ ᱥᱟᱦᱤᱛᱛᱚ ᱯᱩᱨᱚᱥᱠᱟᱨ ᱨᱮᱱ ᱟᱹᱰᱤ ᱯᱩᱨᱩᱫᱷᱩᱞ ᱚᱱᱚᱞᱤᱭᱟᱹ ᱨᱟᱢᱪᱚᱸᱫᱽᱨᱚ ᱢᱩᱨᱢᱩ ᱜᱚᱢᱠᱮ, ᱟᱨ ᱱᱚᱣᱟ ᱥᱚᱵᱷᱟ ᱨᱮᱱ ᱥᱮᱴᱮᱨ ᱟᱠᱟᱱ ᱢᱮᱱ ᱢᱟᱹᱪᱤ ᱨᱮᱱ ᱜᱚᱢᱠᱮ ᱠᱚ, ᱟᱨ ᱦᱮᱡ ᱥᱮᱴᱮᱨ ᱟᱠᱟᱱ ᱚᱱᱚᱞᱤᱭᱟᱹ ᱚᱱᱚᱬᱦᱤᱭᱟᱹ ᱠᱚ, ᱥᱟᱶᱛᱟ ᱥᱩᱥᱟᱹᱨᱤᱭᱟᱹ ᱠᱚ, ᱥᱟᱱᱟᱢ ᱜᱮ ᱤᱧ ᱥᱮᱫ ᱠᱷᱚᱱ ᱜᱩᱱ ᱢᱟᱱᱟᱣ ᱟᱨ ᱢᱟᱱᱚᱛ ᱡᱚᱦᱟᱨ᱾ ᱛᱤᱦᱤᱧ ᱤᱧ ᱱᱚᱣᱟ ᱠᱷᱚᱱᱟ ᱨᱮ 10 ᱥᱮᱨᱢᱟ ᱯᱩᱨᱟᱹᱣ ᱥᱟᱱᱛᱟᱲᱤ ᱥᱟᱶᱦᱮᱫ ᱵᱟᱹᱭᱥᱤᱭᱟᱜ ᱦᱮᱞᱢᱮ ᱨᱮ ᱥᱯᱮᱥᱟᱞ ᱜᱮᱥᱴ ᱦᱤᱥᱟᱹᱵ ᱛᱮᱧ ᱥᱚᱦᱚᱨ ᱥᱮᱴᱮᱨ ᱫᱟᱲᱮ ᱟᱠᱟᱫ ᱛᱮ ᱟᱹᱰᱤ ᱛᱮ ᱨᱟᱹᱥᱠᱟᱹᱧ ᱟᱴᱠᱟᱨ ᱮᱫᱟ᱾ ᱚᱱᱟ ᱤᱭᱟᱹᱛᱮ ᱱᱚᱣᱟ ᱜᱟᱶᱛᱟ ᱟᱨᱚ ᱡᱤᱭᱟᱹᱲ ᱛᱟᱦᱮᱱ ᱢᱟᱭ ᱵᱚᱞᱮ, ᱟᱨᱚ ᱞᱟᱠᱪᱟᱨ ᱥᱟᱶᱦᱮᱫ ᱤᱫᱤ ᱠᱟᱛᱮ ᱠᱟᱹᱢᱤ ᱤᱫᱤᱭᱟ ᱢᱮᱱᱛᱮ ᱤᱧᱟᱹᱜ ᱟᱸᱥ ᱛᱟᱦᱮᱸᱭᱮᱱᱟ᱾ ᱟᱵᱚ ᱥᱟᱱᱛᱟᱲ ᱦᱚᱯᱚᱱ ᱫᱚ ᱟᱹᱫ ᱠᱷᱚᱱ ᱜᱮ ᱞᱟᱠᱪᱟᱨ ᱛᱟᱞᱟᱛᱮ ᱟᱵᱚ ᱡᱤᱭᱟᱹᱲ ᱦᱮᱱᱟᱜ ᱵᱚᱱᱟ᱾ ᱡᱟᱱᱟᱢ ᱠᱷᱚᱱ ᱯᱟᱹᱞ ᱨᱮ, ᱯᱚᱨᱚᱵᱽ ᱨᱮ, ᱵᱚᱸᱜᱟ ᱨᱮ, ᱵᱩᱨᱩ ᱨᱮ, ᱮᱱᱮᱡ ᱨᱮ, ᱥᱮᱨᱮᱧ ᱨᱮ, ᱪᱟᱥ ᱨᱮ, ᱜᱷᱟᱴ ᱨᱮ, ᱢᱟᱴᱷ ᱨᱮ, ᱡᱟᱦᱟᱸ ᱨᱮᱜᱮ ᱚᱠᱛᱚ ᱵᱚ ᱧᱟᱢᱟ, ᱚᱸᱰᱮ ᱜᱮ ᱟᱵᱚᱣᱟᱜ ᱢᱚᱱᱮ ᱨᱟᱹᱥᱠᱟᱹ ᱛᱮᱵᱚ ᱥᱮᱨᱮᱧᱟ᱾ ᱟᱵᱚ ᱫᱚ ᱟᱹᱰᱤ ᱨᱩᱥᱤᱠᱟ ᱦᱚᱲ᱾ ᱥᱮᱨᱮᱧ ᱛᱟᱞᱟ ᱛᱮᱜᱮ ᱟᱵᱚ ᱥᱟᱶᱛᱟ ᱟᱹᱨᱤᱪᱟᱹᱞᱤ ᱞᱟᱠᱪᱟᱨ ᱵᱚ ᱡᱤᱭᱟᱹᱲ ᱟᱠᱟᱫᱟ᱾ ᱟᱵᱚᱣᱟᱜ ᱵᱤᱱᱛᱤ ᱵᱟᱠᱷᱮᱬ ᱦᱟᱱᱮ ᱛᱤᱥ ᱠᱷᱚᱱ ᱡᱮ ᱡᱤᱣᱮᱫ ᱵᱚ ᱫᱚᱦᱚ ᱟᱹᱜᱩ ᱟᱠᱟᱫᱟ, ᱱᱚᱣᱟ ᱫᱚ ᱟᱹᱰᱤ ᱜᱚᱨᱚᱵᱽ ᱨᱮᱱᱟᱜ ᱠᱟᱛᱷᱟ᱾ ᱟᱨ ᱠᱟᱛᱷᱟ ᱨᱮᱠᱚ ᱢᱮᱱᱟ, ᱦᱚᱲᱟᱜ ᱨᱩᱯ ᱫᱚ ᱵᱟᱝ ᱫᱤᱥᱟᱹᱜᱼᱟ, ᱥᱮᱨᱮᱧ ᱫᱚ ᱢᱚᱱᱮ ᱛᱟᱞᱟᱨᱮ ᱜᱩᱨᱞᱟᱹᱣ ᱠᱟᱛᱮ ᱡᱟᱭᱡᱩᱜᱽ ᱛᱟᱦᱮᱱᱟ᱾ ᱦᱚᱭ ᱞᱮᱠᱟ ᱚᱱᱟ ᱫᱚ ᱚᱴᱟᱝᱚᱜᱼᱟ ᱟᱨ ᱢᱚᱱᱮ ᱡᱤᱣᱤ ᱨᱮ ᱟᱭᱢᱟ ᱫᱤᱱ ᱫᱤᱥᱟᱹ ᱛᱟᱦᱮᱱᱟ᱾ ᱟᱵᱚ ᱡᱟᱦᱟᱸ ᱢᱚᱱᱮ ᱡᱤᱣᱤ ᱚᱱᱛᱚᱨ ᱨᱮ ᱡᱟᱦᱟᱸ ᱠᱟᱛᱷᱟ ᱠᱚ ᱜᱩᱨᱞᱟᱹᱜᱼᱟ, ᱚᱱᱟᱜᱮ ᱚᱞ ᱢᱟᱫᱽᱫᱷᱚᱢ ᱛᱮ ᱡᱟᱦᱟᱸ ᱵᱚ ᱥᱚᱫᱚᱨᱟ, ᱚᱱᱟᱜᱮ ᱥᱟᱶᱦᱮᱫ ᱫᱚᱠᱚ ᱢᱮᱛᱟᱜᱼᱟ᱾ ᱟᱵᱚ ᱦᱚᱲ ᱦᱚᱯᱚᱱᱟᱜ ᱜᱟᱢ ᱠᱩᱫᱩᱢ ᱵᱤᱱᱛᱤ ᱵᱟᱠᱷᱮᱬ ᱦᱟᱱᱮ ᱥᱮᱫᱟᱭ ᱠᱷᱚᱱ ᱜᱮ ᱛᱟᱦᱮᱸ ᱤᱫᱤ ᱠᱟᱱᱟ, ᱢᱮᱱᱠᱷᱟᱱ ᱚᱞ ᱥᱟᱶᱦᱮᱫ ᱫᱚ ᱵᱟᱝ ᱛᱟᱦᱮᱸ ᱠᱟᱱ ᱛᱟᱵᱚᱱᱟ᱾ ᱟᱵᱚᱨᱮᱱ ᱱᱩᱠᱩ ᱢᱤᱥᱚᱱᱟᱨᱤ ᱵᱨᱤᱴᱤᱥ ᱦᱮᱡ ᱠᱟᱛᱮ, ᱢᱤᱥᱚᱱᱟᱨᱤ ᱠᱚ ᱦᱮᱡ ᱠᱟᱛᱮ ᱚᱞᱚᱜ ᱥᱟᱶᱦᱮᱫ ᱫᱚᱠᱚ ᱥᱮᱬᱟᱣᱟᱫ ᱵᱚᱱᱟ᱾ ᱟᱵᱚᱣᱟᱜ ᱱᱚᱜᱼᱚᱭ ᱡᱮ ᱵᱤᱱᱛᱤ ᱵᱟᱠᱷᱮᱬ ᱜᱟᱢ ᱠᱩᱫᱩᱢ, ᱱᱚᱣᱟ ᱫᱚ ᱨᱚᱲ ᱥᱟᱶᱦᱮᱫ ᱠᱟᱱᱟ, ᱟᱹᱰᱤ ᱥᱮᱫᱟᱭ, ᱟᱹᱰᱤ ᱢᱟᱨᱮᱭᱟᱜ ᱠᱟᱱᱟ᱾ ᱱᱤᱛᱚᱜ ᱫᱚ ᱚᱞ ᱥᱟᱶᱦᱮᱫ ᱨᱮᱵᱚ ᱦᱟᱨᱟ ᱵᱩᱨᱩ ᱟᱠᱟᱱᱛᱮ ᱟᱵᱚᱣᱟᱜ ᱥᱟᱦᱤᱛᱛᱚ ᱟᱨᱚ ᱞᱟᱦᱟ ᱥᱮᱫ ᱵᱚ ᱞᱟᱦᱟ ᱤᱫᱤᱭᱮᱫᱟ᱾ ᱥᱟᱶᱦᱮᱫ ᱫᱚ ᱥᱟᱶᱛᱟ ᱨᱮᱭᱟᱜ ᱟᱹᱨᱥᱤ ᱠᱟᱱᱟ᱾ ᱟᱨ ᱡᱟᱦᱟᱸᱭ ᱢᱚᱱᱮ ᱨᱮᱱᱟᱜ ᱠᱟᱛᱷᱟ ᱥᱟᱨᱥᱟᱣ ᱟᱠᱚ, ᱩᱱᱠᱩ ᱫᱚ ᱚᱱᱚᱞᱤᱭᱟᱹ, ᱡᱟᱦᱟᱸᱭ ᱚᱬᱦᱮ ᱛᱟᱞᱟ ᱛᱮᱠᱚ ᱚᱞᱟ, ᱩᱱᱠᱩ ᱫᱚ ᱚᱱᱚᱬᱦᱤᱭᱟᱹ ᱠᱚ ᱢᱮᱛᱟ ᱠᱚᱣᱟ᱾ ᱟᱨ ᱠᱟᱛᱷᱟ ᱨᱮᱠᱚ ᱢᱮᱱᱟ, ᱚᱞ ᱵᱮᱞ ᱥᱟᱸᱦᱮᱫ ᱫᱟᱲᱮ ᱫᱚ ᱛᱟᱲᱣᱟᱲᱤ ᱠᱷᱚᱱ ᱦᱚᱸ ᱞᱟᱥᱮᱨ ᱜᱮᱭᱟ᱾ ᱡᱟᱦᱟᱸ ᱨᱮ ᱥᱤᱧ ᱪᱟᱸᱫᱳᱣᱟᱜ ᱟᱞᱦᱟ ᱵᱟᱝ ᱥᱮᱴᱮᱨᱚᱜᱼᱟ, ᱚᱸᱰᱮ ᱞᱮᱠᱷᱚᱱᱤ ᱢᱟᱫᱽᱫᱷᱚᱢ ᱛᱮ, ᱠᱚᱞᱚᱢ ᱢᱟᱫᱽᱫᱷᱚᱢ ᱛᱮ, ᱚᱞ ᱵᱮᱞ ᱛᱟᱞᱟᱛᱮ ᱚᱱᱟ ᱚᱸᱰᱮ ᱫᱚ ᱥᱮᱴᱮᱨ ᱫᱟᱲᱮᱭᱟᱜᱼᱟ᱾ ᱥᱟᱶᱛᱟ ᱛᱟᱞᱟᱨᱮ, ᱥᱟᱶᱛᱟ ᱡᱤᱭᱟᱹᱲ ᱫᱚᱦᱚᱭ ᱨᱮ ᱥᱟᱶᱦᱮᱫ ᱫᱚ ᱟᱹᱰᱤ ᱞᱟᱹᱠᱛᱤᱭᱟᱱᱟᱜ ᱠᱟᱱᱟ᱾ ᱱᱤᱭᱟᱹᱜᱤᱧ ᱢᱮᱱᱟ, ᱯᱚᱛᱚᱵ, ᱯᱟᱛᱷᱟᱢ, ᱯᱚᱛᱨᱤᱠᱟ, ᱱᱤᱭᱩᱡᱽ ᱯᱮᱯᱟᱨ ᱩᱪᱷᱟᱹᱱ ᱫᱚ ᱟᱹᱰᱤ ᱛᱮ ᱞᱟᱹᱠᱛᱤᱭᱟᱱᱟᱜ ᱠᱟᱱᱟ᱾ ᱡᱟᱦᱟᱸ ᱧᱮᱞ ᱟᱠᱟᱱᱟ, ᱫᱷᱟᱹᱨᱛᱤ ᱨᱮ ᱡᱟᱦᱟᱸ ᱡᱟᱹᱛᱤᱭᱟᱜ ᱥᱟᱶᱦᱮᱫ ᱢᱮᱱᱟᱜᱼᱟ, ᱡᱟᱦᱟᱸ ᱡᱟᱹᱛᱤᱭᱟᱜ ᱯᱚᱛᱚᱵ ᱯᱟᱛᱷᱟᱢ ᱢᱮᱱᱟᱜᱼᱟ, ᱩᱱᱠᱩ ᱜᱮ, ᱩᱱᱠᱩᱣᱟᱜ ᱥᱟᱶᱛᱟ, ᱩᱱᱠᱩ ᱥᱚᱢᱟᱡᱽ ᱜᱮ ᱞᱟᱦᱟᱣ ᱟᱠᱟᱱᱟ᱾ ᱟᱨ ᱱᱤᱭᱩᱡᱽ ᱯᱮᱯᱟᱨ ᱥᱚᱢᱟᱡᱽ ᱨᱮ ᱛᱟᱦᱮᱱ ᱫᱚ ᱟᱹᱰᱤ ᱞᱟᱹᱠᱛᱤᱭᱟᱱᱟ᱾ ᱱᱤᱭᱩᱡᱽ ᱯᱮᱯᱟᱨ ᱛᱟᱞᱟᱛᱮ ᱟᱵᱚ ᱫᱤᱥᱚᱢ ᱨᱮᱱᱟᱜ ᱜᱷᱚᱴᱚᱱᱟ ᱠᱚ ᱵᱟᱲᱟᱭᱚᱜᱼᱟ, ᱟᱭ ᱩᱢᱟᱹᱱᱚᱜᱼᱟ, ᱫᱤᱥᱚᱢ ᱨᱮᱱᱟᱜ ᱦᱟᱞᱚᱛ, ᱦᱟᱹᱞᱟᱹᱛ, ᱦᱟᱹᱵᱤᱜᱚᱛ ᱥᱟᱱᱟᱢ ᱜᱮ ᱛᱮᱵᱟᱜ ᱛᱤᱭᱟᱹᱜᱚᱜᱼᱟ᱾ ᱟᱨ ᱯᱚᱛᱚᱵ ᱪᱷᱟᱯᱟ ᱫᱚ ᱥᱟᱭᱮᱱᱮ ᱢᱩᱨᱟᱹᱭᱮ ᱦᱟᱨᱟ ᱵᱩᱨᱩᱭᱟ᱾ ᱱᱤᱭᱟᱹᱜᱤᱧ ᱢᱮᱱᱟ, ᱥᱟᱱᱟᱢ ᱦᱚᱲᱟᱜ ᱠᱩᱨᱩᱢᱩᱴᱩ ᱛᱮ ᱟᱵᱚ ᱛᱮᱦᱮᱧ ᱚᱥᱴᱚᱢ ᱛᱚᱯᱚᱥᱤᱞᱤ ᱨᱮ 2003 ᱨᱮ ᱟᱵᱚᱣᱟᱜ ᱚᱥᱴᱚᱢ ᱛᱚᱯᱚᱥᱤᱞᱤ ᱥᱟᱱᱛᱟᱲᱤ ᱥᱮᱞᱮᱫ ᱮᱱᱛᱮ ᱟᱵᱚᱣᱟᱜ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱜᱤᱫᱽᱨᱟᱹ ᱯᱟᱲᱦᱟᱣ ᱠᱚ ᱮᱦᱚᱵ ᱠᱮᱫᱟ, ᱢᱟᱪᱮᱫ ᱵᱟᱦᱟᱞᱤ ᱦᱩᱭᱱᱟ, ᱟᱵᱚᱣᱟᱜ ᱡᱤᱵᱤᱠᱟ ᱠᱟᱴᱷᱟᱢᱳ ᱦᱚᱸ ᱠᱤᱪᱷᱩᱴᱟ ᱵᱟᱲᱦᱟᱣ ᱮᱱᱟ᱾ ᱟᱨ ᱯᱚᱥᱪᱤᱢ ᱵᱚᱝᱜᱚ ᱥᱟᱱᱛᱟᱞᱤ ᱮᱠᱟᱰᱮᱢᱤ ᱠᱷᱚᱱ ᱦᱚᱸ ᱥᱤᱨᱯᱟᱹ ᱠᱚ ᱮᱢᱟ ᱠᱚ ᱠᱟᱱᱟ᱾ ᱫᱤᱞᱞᱤ ᱥᱟᱦᱤᱛᱛᱚ ᱮᱠᱟᱰᱮᱢᱤ ᱢᱟ ᱱᱚᱜᱼᱚᱭ ᱧᱮᱞᱮᱫ ᱠᱚᱵᱚ ᱯᱨᱚᱛᱤ ᱥᱮᱨᱢᱟ ᱥᱤᱨᱯᱟᱹ ᱠᱚ ᱮᱢ ᱤᱫᱤᱭᱟᱵᱚᱱ ᱠᱟᱱᱟ᱾ ᱤᱱᱟᱹ ᱪᱷᱟᱲᱟ ᱦᱚᱸ ᱟᱵᱚ ᱱᱚᱣᱟ ᱥᱤᱞ ᱢᱚᱦᱤᱥᱩᱨ ᱨᱮ ᱡᱟᱦᱟᱸ ᱢᱮᱱᱟᱜᱼᱟ, ᱥᱟᱱᱛᱟᱲᱤ ᱞᱤᱴᱟᱨᱮᱪᱟᱨ ᱦᱟᱨᱟ ᱵᱩᱨᱩ ᱨᱮ ᱩᱱᱤ ᱠᱟᱹᱢᱤ ᱨᱮ ᱪᱷᱩᱴᱟᱹᱣ ᱦᱮᱱᱟᱭᱟ᱾ ᱟᱨ ᱟᱵᱚ ᱱᱩᱠᱩ ᱜᱟᱛᱟᱠ ᱠᱚ ᱟᱥᱮᱠᱟ ᱠᱷᱚᱱ ᱟᱨᱟᱢᱵᱷᱚ ᱠᱚᱨᱮ, ᱢᱟᱹᱡᱷᱤ ᱢᱟᱰᱣᱟ ᱛᱷᱮᱠᱮ ᱟᱨᱟᱢᱵᱷᱚ ᱠᱚᱨᱮ, ᱟᱨ ᱯᱚᱥᱪᱤᱢ ᱵᱚᱝᱜᱚ ᱚᱱᱚᱞᱤᱭᱟᱹ ᱵᱟᱹᱭᱥᱤ, ᱵᱷᱟᱨᱚᱛ ᱡᱟᱠᱟᱛ ᱚᱱᱚᱞᱤᱭᱟᱹ ᱵᱟᱹᱭᱥᱤ, ᱱᱩᱠᱩ ᱠᱚᱢᱟ ᱦᱮᱸ ᱜᱮ ᱥᱟᱱᱛᱟᱞᱤ ᱚᱱᱚᱞᱤᱭᱟᱹ ᱩᱫᱽᱜᱟᱹᱣᱮᱫ ᱠᱚᱣᱟ ᱠᱚ, ᱚᱞ ᱵᱮᱞ ᱛᱟᱞᱟᱛᱮ, ᱯᱚᱛᱨᱤᱠᱟ ᱢᱟᱫᱽᱫᱷᱚᱢ ᱛᱟᱞᱟᱛᱮ, ᱥᱤᱨᱯᱟᱹ ᱮᱯᱮᱢ ᱪᱟᱯᱟᱛᱮ ᱩᱱᱠᱩ ᱩᱫᱽᱜᱟᱹᱣ ᱠᱚ ᱮᱢᱟ ᱠᱚ ᱠᱟᱱᱟ᱾ ᱠᱟᱛᱷᱟ ᱫᱚ ᱱᱤᱭᱟᱹ ᱜᱮ ᱦᱩᱭᱩᱜ ᱠᱟᱱᱟ, ᱟᱵᱚ ᱩᱱᱟᱹᱜ ᱫᱤᱱ ᱡᱚᱠᱷᱚᱱ ᱵᱚ ᱡᱤᱭᱟᱹᱲ ᱦᱮᱡ ᱠᱟᱱᱟ, ᱵᱟᱧᱪᱟᱣ ᱫᱚᱦᱚ ᱦᱮᱡ ᱠᱟᱱᱟ, ᱟᱵᱚ ᱩᱭᱦᱟᱹᱨ ᱟᱵᱚ, ᱟᱵᱚᱣᱟᱜ ᱞᱟᱠᱪᱟᱨ, ᱟᱵᱚᱣᱟᱜ ᱥᱚᱝᱥᱠᱨᱤᱛᱤ, ᱟᱵᱚ ᱥᱟᱦᱤᱛᱛᱚ ᱪᱮᱠᱟ ᱛᱮᱵᱚ ᱦᱟᱨᱟ ᱵᱩᱨᱩᱭᱟ, ᱚᱱᱟ ᱫᱚ ᱟᱵᱚ ᱜᱮ ᱩᱭᱦᱟᱹᱨ ᱦᱩᱭᱩᱜ ᱛᱟᱵᱚᱱᱟ᱾ ᱟᱫᱚ ᱦᱟᱸᱜ ᱡᱟᱹᱥᱛᱤ ᱫᱚ ᱵᱟᱹᱧ ᱢᱮᱱᱟ, ᱢᱩᱪᱟᱹᱫ ᱨᱮ ᱱᱤᱭᱟᱹᱜᱤᱧ ᱢᱮᱱᱟ, ᱚᱱᱚᱬᱦᱮ, ᱜᱚᱞᱯᱷᱚ, ᱠᱟᱹᱦᱱᱤ ᱥᱮ ᱠᱟᱹᱦᱱᱤ, ᱜᱟᱢ ᱠᱩᱫᱩᱢ ᱡᱮᱞᱮᱠᱟ ᱵᱚ ᱛᱩᱢᱟᱹᱞ ᱥᱮᱵᱚ ᱚᱞ ᱤᱫᱤᱭᱮᱫᱟ, ᱚᱱᱠᱟᱜᱮ ᱟᱵᱚ ᱫᱚ ᱱᱚᱣᱟ ᱥᱤᱥᱩ ᱥᱟᱦᱤᱛᱛᱚ ᱥᱮ ᱜᱤᱫᱽᱨᱟᱹ ᱠᱚᱣᱟᱜ ᱵᱟᱹᱣᱞᱤ ᱠᱚ, ᱠᱩᱯᱩᱞᱤ, ᱠᱩᱞᱤ ᱠᱩᱯᱩᱞᱤ, ᱥᱟᱸᱜᱷᱟᱨ ᱥᱟᱶᱦᱮᱫ, ᱠᱷᱚᱸᱫᱽᱨᱚᱱ ᱞᱮᱠᱟᱱ ᱚᱞ ᱵᱮᱞ ᱠᱚ ᱟᱨ ᱥᱟᱬᱮᱥᱟᱱ ᱚᱞ ᱵᱮᱞ ᱠᱚ ᱨᱮ ᱡᱟᱛᱮ ᱵᱚ ᱚᱞ ᱤᱫᱤ ᱢᱟ, ᱟᱵᱚᱣᱟᱜ ᱥᱟᱶᱦᱮᱫ ᱵᱟᱜᱽᱣᱟᱱ ᱵᱚ ᱥᱚᱵᱷᱟᱭ ᱢᱟ᱾ ᱟᱨ ᱢᱩᱪᱟᱹᱫ ᱨᱮ ᱱᱤᱭᱟᱹᱜᱤᱧ ᱢᱮᱱᱟ, ᱟᱵᱚ ᱥᱟᱱᱛᱟᱲ ᱡᱟᱱᱟᱢ ᱟᱲᱟᱝ ᱛᱮ ᱥᱟᱱᱟᱢ ᱜᱚᱜᱚ ᱵᱟᱵᱟ ᱴᱷᱮᱱ ᱤᱧ ᱱᱮᱦᱚᱨᱚᱜ ᱠᱟᱱᱟ, ᱡᱮᱱᱚ ᱡᱟᱱᱟᱢ ᱟᱲᱟᱝ, ᱚᱲᱟᱜ ᱨᱮ ᱛᱟᱦᱮᱸ ᱨᱮᱫᱚ ᱡᱮᱱᱚ ᱡᱟᱱᱟᱢ ᱟᱲᱟᱝ ᱛᱮᱵᱚ ᱨᱚᱲ, ᱛᱚᱵᱮ ᱟᱹᱱᱤᱡ ᱟᱵᱚᱨᱮᱱ ᱜᱤᱫᱽᱨᱟᱹ ᱟᱵᱚᱣᱟᱜ ᱨᱚᱲ, ᱵᱚᱸᱜᱟ ᱵᱩᱨᱩ ᱯᱟᱹᱞ ᱯᱚᱨᱚᱵᱽ ᱨᱮᱵᱚ ᱥᱩᱨᱩᱜᱼᱟ, ᱛᱚᱵᱮ ᱟᱹᱱᱤᱡ ᱟᱵᱚᱨᱮᱱ ᱦᱤᱡᱩᱜ ᱠᱟᱱ ᱫᱤᱱ ᱨᱮᱱ ᱯᱚᱯᱚᱝᱲᱟ ᱠᱚᱠᱚ ᱵᱟᱲᱟᱭᱟ᱾ ᱟᱨ ᱟᱵᱚᱣᱟᱜ ᱱᱚᱜᱼᱚᱭ ᱡᱮ ᱥᱚᱝᱥᱠᱨᱤᱛᱤ, ᱞᱟᱠᱪᱟᱨ, ᱠᱟᱞᱪᱟᱨ, ᱫᱷᱚᱨᱚᱢ, ᱡᱟᱹᱛᱤ ᱛᱟᱞᱟᱨᱮ, ᱫᱤᱥᱚᱢ ᱛᱟᱞᱟᱨᱮ ᱛᱚᱵᱮ ᱡᱤᱭᱟᱹᱲ ᱛᱟᱦᱮᱱᱟ᱾ ᱟᱫᱚ ᱦᱟᱸᱜ ᱡᱟᱹᱥᱛᱤ ᱫᱚ ᱵᱟᱹᱧ ᱢᱮᱱᱫᱟ, ᱟᱨᱚ ᱟᱵᱚᱨᱮᱱ ᱠᱚ ᱢᱮᱱᱟᱜ ᱠᱚ ᱛᱟᱵᱚᱱᱟ, ᱩᱱᱠᱩ ᱠᱚ ᱞᱟᱹᱭᱟ᱾ ᱛᱚᱵᱮ ᱢᱩᱪᱟᱹᱫ ᱢᱟᱲᱟᱝ ᱨᱮ ᱢᱤᱫᱴᱟᱝ ᱚᱱᱚᱬᱦᱮ ᱞᱟᱹᱭ ᱠᱟᱛᱮᱧ ᱢᱩᱪᱟᱹᱫᱟ᱾ ᱚᱱᱚᱬᱦᱮ ᱧᱩᱛᱩᱢ ᱫᱚ ᱡᱟ ᱜᱚᱸᱥᱟᱭ ᱫᱟᱲᱮ ᱤᱢᱟᱹᱧ ᱢᱮ᱾ ᱡᱟ ᱜᱚᱸᱥᱟᱭ ᱫᱟᱲᱮ ᱤᱢᱟᱹᱧ ᱢᱮ, ᱥᱮᱛᱟᱜ ᱛᱚᱨᱟ ᱵᱮᱨᱮᱫ ᱠᱟᱛᱮ ᱛᱩᱯᱩ ᱯᱷᱟᱨᱪᱟ ᱮᱛᱮ, ᱢᱚᱬᱮ ᱛᱩᱨᱩᱭ ᱠᱚ ᱵᱮᱵᱟᱠ ᱩᱱᱠᱩ ᱧᱩᱢ ᱵᱟᱲᱟ ᱠᱚ ᱡᱟᱛᱮ, ᱥᱤᱥᱤᱨ ᱡᱟᱹᱣᱤᱡ ᱵᱚᱸᱜᱟ ᱵᱩᱨᱩ ᱜᱮ ᱥᱮᱵᱟ ᱡᱚᱛᱚᱱ ᱢᱚᱱᱮ, ᱥᱟᱱᱟᱢ ᱡᱚᱠᱷᱟᱱ ᱞᱟᱣᱮᱨ ᱜᱮᱪᱚ ᱤᱧᱟᱹᱜ ᱚᱱᱛᱚᱨ ᱚᱱᱮ, ᱱᱤᱭᱟᱹ ᱜᱮ ᱥᱩᱯᱨᱩᱫ ᱟᱢ ᱴᱷᱮᱱ ᱜᱮᱛᱷᱚ ᱡᱚᱦᱟᱨ ᱟᱛᱮ ᱦᱟᱱᱮ, ᱡᱟ ᱜᱚᱸᱥᱟᱭ ᱫᱟᱲᱮ ᱤᱢᱟᱹᱧ ᱢᱮ, ᱱᱟᱯᱟᱭ ᱛᱮᱛᱚ ᱜᱷᱟᱨᱚᱸᱡᱽ ᱠᱟᱹᱢᱤ ᱥᱟᱶᱛᱮ ᱮᱠᱟᱞ ᱦᱟᱱᱮ, ᱡᱟᱜᱮ ᱦᱮᱱᱟᱜ ᱠᱩᱞᱟᱹ ᱟᱱᱴᱟ ᱦᱟᱹᱴᱤᱧ ᱡᱚᱢ ᱜᱮᱭᱟᱞᱮ, ᱡᱩᱨᱤ ᱯᱟᱹᱨᱤ ᱜᱤᱫᱟᱹᱨ ᱯᱤᱫᱟᱹᱨ ᱢᱚᱡᱽ ᱜᱮ ᱛᱟᱦᱮᱱᱟᱞᱮ, ᱟᱛᱳ ᱛᱟᱞᱟ ᱦᱚᱲ ᱠᱚ ᱥᱚᱸᱜᱮ ᱥᱩᱞᱩ ᱥᱩᱯᱩᱞᱩᱠ ᱵᱷᱟᱞᱮ᱾ ᱡᱟ ᱜᱚᱸᱥᱟᱭ ᱫᱟᱲᱮ ᱤᱢᱟᱹᱧ ᱢᱮ, ᱡᱟᱱᱟᱢ ᱯᱟᱹᱨᱥᱤ ᱛᱮ ᱨᱚᱲ ᱜᱮ ᱫᱟᱲᱮ, ᱡᱚᱛᱚ ᱜᱷᱟᱹᱲᱤᱡ ᱫᱚᱨᱮ ᱦᱚᱲ ᱛᱮ ᱨᱚᱲᱟ ᱦᱚᱲ ᱠᱚ ᱥᱚᱸᱜᱮ ᱧᱟᱯᱟᱢ ᱵᱟᱲᱟ ᱠᱚᱨᱮ, ᱵᱩᱜᱤ ᱡᱩᱫᱟᱹ ᱥᱩᱠ ᱫᱩᱠ ᱠᱟᱛᱷᱟ ᱠᱩᱞᱤ ᱦᱟᱨᱮ ᱯᱟᱨᱮ᱾ ᱡᱟ ᱜᱚᱸᱥᱟᱭ ᱫᱟᱲᱮ ᱤᱢᱟᱹᱧ ᱢᱮ, ᱦᱚᱲ ᱠᱚ ᱢᱟᱱᱟᱣ ᱨᱮᱫᱚ ᱦᱮᱡ ᱜᱮ ᱥᱩᱨᱩ ᱵᱟᱲᱮ, ᱞᱟᱠᱪᱟᱨ ᱱᱮᱢᱮᱪᱟᱨ ᱫᱷᱚᱨᱚᱢ ᱠᱚᱨᱚᱢ ᱨᱮ ᱥᱮᱞᱮᱫᱚᱜ ᱵᱟᱲᱮ ᱵᱟᱨᱮ, ᱚᱞ ᱜᱮ ᱵᱮᱞ ᱜᱮ ᱥᱟᱶᱮ ᱪᱚᱨᱪᱟ, ᱢᱚᱱ ᱜᱮ ᱜᱟᱹᱰᱭᱟᱹᱣ ᱛᱷᱚᱨᱮ, ᱥᱤᱧ ᱧᱤᱫᱟᱹ ᱜᱮ ᱩᱭᱦᱟᱹᱨ ᱮᱫᱟ ᱚᱠᱟ ᱚᱠᱟ ᱜᱮᱫᱚ, ᱟᱹᱪᱩᱨ ᱵᱤᱦᱩᱨ ᱜᱩᱨᱞᱟᱹᱣ ᱜᱚᱫᱚ ᱢᱚᱱᱮ ᱛᱟᱞᱟ ᱨᱮᱫᱚ, ᱱᱤᱭᱟᱹ ᱠᱚᱜᱮ ᱫᱤᱥᱟᱹ ᱦᱤᱡᱩᱜ ᱛᱤᱦᱤᱧ ᱜᱟᱯᱟ ᱟᱫᱚ᱾ ᱢᱟ ᱟᱫᱚ ᱥᱟᱱᱟᱢ ᱠᱚ ᱫᱚᱦᱲᱟ ᱛᱮ ᱡᱚᱦᱟᱨ᱾ ᱟᱹᱰᱤ ᱟᱭᱢᱟ ᱥᱟᱨᱦᱟᱣ᱾ ᱢᱟᱱᱚᱛᱟᱱ ᱚᱱᱚᱞᱤᱭᱟᱹ ᱫᱟᱹᱜᱟᱹᱭ ᱴᱩᱰᱩ ᱜᱚᱢᱠᱮ ᱱᱤᱛᱜᱮ ᱢᱤᱫ ᱚᱱᱚᱬᱦᱮ ᱟᱬᱛᱤᱭᱟᱫ ᱵᱚᱱᱟ, ᱡᱟ ᱜᱚᱸᱥᱟᱭ ᱫᱟᱨᱮ ᱤᱢᱟᱹᱧ ᱢᱮ᱾ ᱥᱟᱹᱨᱤᱜᱮ, ᱫᱟᱨᱮ ᱵᱟᱝᱠᱷᱟᱱ ᱪᱤᱠᱟᱹᱢ ᱠᱟᱹᱢᱤ ᱠᱮᱭᱟ ᱥᱟᱶᱛᱟ ᱱᱤᱭᱮ? ᱪᱤᱠᱟᱹᱢ ᱠᱟᱹᱢᱤ ᱠᱮᱭᱟ ᱥᱟᱶᱦᱮᱫ ᱟᱛᱮ? ᱟᱭᱢᱟ ᱟᱭᱢᱟ ᱥᱟᱨᱦᱟᱣ ᱵᱟᱰᱟᱭ ᱦᱩᱭᱩᱜ ᱠᱟᱱᱟ ᱥᱟᱶᱛᱟᱞᱤ ᱥᱟᱦᱤᱛᱛᱚ ᱵᱟᱭᱥᱤ ᱯᱟᱦᱴᱟ ᱠᱷᱚᱱ ᱫᱩᱜᱟᱹᱭ ᱴᱩᱰᱩ ᱜᱚᱢᱠᱮ᱾ ᱱᱚᱝᱠᱟ ᱜᱮ ᱫᱟᱨᱮ ᱧᱟᱢ ᱢᱮ ᱵᱟᱨᱮ, ᱟᱨ ᱡᱟᱭᱡᱩᱜᱽ ᱱᱚᱝᱠᱟ ᱜᱮ ᱫᱟᱨᱮ ᱟᱛᱮ ᱥᱟᱶᱦᱮᱫ ᱪᱟᱨᱪᱟ ᱨᱮ ᱠᱟᱹᱢᱤ ᱤᱫᱤᱭ ᱢᱮ᱾ ᱟᱹᱰᱤ ᱟᱭᱢᱟ ᱥᱟᱨᱦᱟᱣ᱾